14 ᱥᱟᱞ ᱨᱮᱱ ᱠᱩᱲᱤ ᱜᱤᱫᱽᱨᱟᱹ ᱡᱮ ᱵᱚᱞᱮ ᱢᱳᱵᱟᱭᱤᱞ ᱨᱮ, ᱦᱮᱸ ᱜᱟᱛᱮ ᱠᱚ, ᱢᱳᱵᱟᱭᱤᱞ ᱨᱮ ᱱᱚᱝᱠᱟᱱᱟᱜ ᱥᱮᱠᱥᱩᱣᱟᱞ ᱵᱷᱤᱰᱤᱭᱳ, ᱡᱟᱦᱟᱸ ᱫᱚ ᱵᱞᱩ ᱯᱷᱤᱞᱢ ᱵᱚᱱ ᱢᱮᱛᱟᱣᱟᱜ ᱠᱟᱱᱟ, ᱱᱟᱦᱟᱜ ᱚᱱᱟ ᱵᱞᱩ ᱯᱷᱤᱞᱢ ᱧᱮᱞ ᱠᱟᱛᱮ ᱟᱭᱟᱜ ᱡᱟᱦᱟᱸ ᱥᱟᱦᱟᱣ ᱫᱟᱲᱮ ᱨᱟᱹᱯᱩᱫ ᱮᱱᱟ, ᱟᱨ ᱥᱟᱦᱟᱣ ᱫᱟᱲᱮ ᱨᱟᱹᱯᱩᱫ ᱠᱟᱛᱮ ᱱᱟᱦᱟᱜ ᱵᱮᱸᱜᱟᱲ ᱥᱟᱶᱛᱮ ᱜᱟᱛᱮ ᱫᱩᱞᱟᱹᱲᱮ ᱛᱟᱦᱮᱱ ᱠᱟᱱᱟ᱾ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱭᱟ ᱯᱮ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱦᱮᱸ, ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ, ᱟᱨ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱟᱨ ᱯᱮ ᱵᱩᱡᱷᱟᱹᱣᱮᱫ ᱠᱟᱱ ᱜᱮᱭᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱱᱟᱦᱟᱜ᱾ ᱛᱚ ᱤᱧ ᱵᱟᱲᱟᱭ ᱦᱚᱪᱚ ᱯᱮ ᱜᱟᱛᱮ ᱠᱚ, ᱡᱟᱦᱟᱸ ᱜᱷᱚᱴᱱᱟ ᱟᱯᱮᱧ ᱞᱟᱹᱭ ᱯᱮᱭᱟ, ᱡᱟᱦᱟᱸ ᱠᱟᱛᱷᱟ ᱟᱯᱮᱧ ᱞᱟᱹᱭ ᱯᱮᱭᱟ, ᱱᱟᱦᱟᱜ ᱜᱷᱚᱴᱱᱟ ᱫᱚ ᱱᱚᱝᱠᱟᱭᱮᱱᱟ ᱡᱮ ᱢᱤᱫᱴᱮᱱ ᱯᱚᱨᱤᱵᱟᱨ ᱨᱮ ᱱᱟᱦᱟᱜ ᱯᱩᱱ ᱦᱚᱲ ᱠᱚ ᱛᱟᱦᱮᱱᱚᱜ ᱠᱟᱱᱟ, ᱟᱡ ᱵᱟᱵᱟ ᱟᱨ ᱟᱡ ᱜᱚᱜᱚ ᱟᱨ ᱢᱤᱫᱴᱮᱱ ᱠᱚᱲᱟᱭ ᱛᱟᱦᱮᱱ ᱠᱟᱱᱟ ᱟᱨ ᱢᱤᱫᱴᱮᱱ ᱩᱱᱤ ᱠᱚᱲᱟ ᱨᱮᱱ ᱢᱤᱥᱨᱟ ᱛᱮ ᱛᱟᱦᱮᱱ ᱠᱟᱱᱟ᱾ ᱴᱷᱤᱠ ᱜᱮᱭᱟ, ᱛᱚ ᱩᱱᱤ ᱠᱚᱲᱟ ᱡᱟᱦᱟᱸᱭ ᱠᱟᱱᱟᱭ, ᱠᱚᱲᱟ ᱫᱚᱭ ᱯᱟᱲᱦᱟᱜ ᱠᱟᱱᱟ 11 ᱠᱮᱞᱟᱥ ᱨᱮ, ᱟᱨ ᱠᱩᱲᱤ ᱡᱟᱦᱟᱸᱭ ᱠᱟᱱᱟᱭ, ᱠᱩᱲᱤ ᱫᱚᱭ ᱯᱟᱲᱦᱟᱜ ᱠᱟᱱᱟ 8 ᱠᱮᱞᱟᱥ ᱨᱮ᱾ ᱛᱚ ᱠᱤᱪᱷᱩ ᱫᱤᱱ ᱢᱟᱲᱟᱝ ᱨᱮ ᱡᱮ ᱢᱟᱥᱴᱟᱨ ᱠᱚᱠᱚ ᱢᱮᱱ ᱠᱟᱜᱼᱟ ᱡᱮ ᱵᱚᱞᱮ ᱡᱟᱦᱟᱸᱭ ᱜᱤᱫᱽᱨᱟᱹ ᱜᱮ ᱚᱱᱞᱟᱭᱤᱱ ᱡᱩᱫᱤ ᱯᱮ ᱠᱞᱟᱥᱚᱜ ᱠᱷᱟᱡ, ᱛᱟᱦᱞᱮ ᱚᱲᱟᱜ ᱨᱮᱱ ᱦᱚᱲ ᱯᱮ ᱢᱮᱛᱟᱣ ᱠᱚᱣᱟ ᱡᱮ ᱢᱳᱵᱟᱭᱤᱞ ᱠᱚ ᱠᱤᱨᱤᱧ ᱟᱯᱮᱭᱟ᱾ ᱴᱷᱤᱠ ᱜᱮᱭᱟ, ᱛᱚ ᱴᱷᱤᱠ ᱚᱱᱠᱟ ᱜᱮ ᱚᱱᱟ ᱠᱟᱛᱷᱟ ᱡᱟᱦᱟᱸ ᱢᱟᱥᱴᱟᱨ ᱠᱚ ᱞᱟᱹᱭ ᱠᱮᱫᱟ, ᱚᱱᱟ ᱠᱟᱛᱷᱟ ᱟᱸᱡᱚᱢ ᱠᱟᱛᱮ ᱜᱮ ᱱᱟᱦᱟᱜ ᱩᱱᱠᱤᱱ ᱡᱟᱦᱟᱸᱭ ᱜᱤᱫᱽᱨᱟᱹ ᱠᱟᱱᱟ ᱠᱤᱱ, ᱱᱟᱦᱟᱜ ᱟᱹᱠᱤᱱ ᱨᱮᱱ ᱟᱭᱳ ᱵᱟᱵᱟ ᱡᱟᱦᱟᱸᱭ ᱠᱟᱱᱟ ᱠᱤᱱ, ᱩᱱᱠᱤᱱ ᱠᱤᱱ ᱢᱮᱛᱟᱣ ᱠᱤᱱ ᱠᱟᱱᱟ ᱡᱮ ᱵᱚᱞᱮ ᱟᱹᱞᱤᱧ ᱫᱚ ᱚᱱᱞᱟᱭᱤᱱ ᱞᱤᱧ ᱠᱞᱟᱥᱚᱜᱼᱟ᱾ ᱮᱵᱟᱨ ᱚᱱᱞᱟᱭᱤᱱ ᱠᱤᱱ ᱠᱞᱟᱥᱚᱜᱼᱟ, ᱠᱚᱲᱟ ᱦᱚᱸ ᱟᱡ ᱴᱷᱮᱡ ᱛᱟᱦᱮᱱ ᱛᱟᱭᱟ ᱢᱳᱵᱟᱭᱤᱞ, ᱠᱩᱲᱤ ᱡᱚᱱᱟ ᱦᱚᱸ ᱟᱡ ᱴᱷᱮᱡ ᱛᱟᱦᱮᱱ ᱛᱟᱭᱟ ᱢᱳᱵᱟᱭᱤᱞ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, 14 ᱥᱟᱞ ᱨᱮᱱ ᱜᱤᱫᱽᱨᱟᱹ ᱫᱚ ᱟᱹᱰᱤ ᱢᱟᱨᱟᱝ ᱫᱚ ᱵᱟᱝᱟ, ᱠᱟᱹᱴᱤᱡ ᱜᱮᱭᱟᱭ, ᱠᱟᱹᱴᱤᱡ ᱱᱟᱵᱟᱞᱚᱠ ᱜᱤᱫᱽᱨᱟᱹ ᱠᱟᱱ ᱜᱮᱭᱟᱭ, ᱟᱹᱣᱨᱤ ᱥᱟᱵᱟᱞᱚᱠ ᱩᱛᱟᱹᱨᱚᱜᱼᱟ, ᱠᱟᱹᱴᱤᱡ ᱜᱤᱫᱽᱨᱟᱹ ᱠᱟᱱ ᱜᱮᱭᱟᱭ᱾ ᱟᱫᱚ ᱭᱟᱨ ᱜᱟᱛᱮ ᱠᱚ, ᱚᱱᱮ ᱯᱨᱟᱭ ᱢᱤᱫ ᱢᱟᱥ ᱜᱟᱱ ᱠᱞᱟᱥ ᱫᱚ ᱵᱷᱟᱞᱤ ᱜᱮ ᱦᱩᱭ ᱤᱫᱤᱭᱮᱱᱟ, ᱦᱩᱭ ᱤᱫᱤᱭᱮᱱᱟ, ᱦᱩᱭ ᱤᱫᱤᱭᱮᱱᱟ, ᱠᱚᱲᱟ ᱦᱚᱸ ᱱᱚᱝᱠᱟ ᱵᱷᱟᱞᱤ ᱠᱞᱟᱥ ᱤᱫᱤᱭᱮᱱᱟ, ᱠᱞᱟᱥ ᱤᱫᱤᱭᱮᱱᱟ᱾ ᱛᱚ ᱩᱱᱤ ᱡᱟᱦᱟᱸᱭ ᱠᱩᱲᱤ ᱜᱤᱫᱽᱨᱟᱹ ᱠᱟᱱᱟᱭ, ᱡᱟᱦᱟᱸᱭ ᱠᱩᱲᱤ ᱜᱤᱫᱽᱨᱟᱹ ᱠᱟᱛᱷᱟ ᱵᱚᱱ ᱜᱟᱞᱢᱟᱨᱟᱜ ᱠᱟᱱᱟ ᱱᱟᱦᱟᱜ, ᱩᱱᱤ ᱠᱩᱲᱤ ᱜᱤᱫᱽᱨᱟᱹ ᱫᱚ ᱱᱟᱦᱟᱜ ᱚᱱᱟ ᱢᱳᱵᱟᱭᱤᱞ ᱨᱮ ᱢᱤᱫ ᱫᱤᱱ ᱜᱷᱟᱴᱟᱣ ᱜᱷᱟᱴᱟᱣ ᱛᱮ, ᱜᱷᱟᱴᱟᱣ ᱜᱷᱟᱴᱟᱣ ᱛᱮ ᱢᱤᱫ ᱫᱤᱱ ᱥᱮᱠᱥᱩᱣᱟᱞ, ᱡᱟᱦᱟᱸ ᱫᱚ ᱵᱞᱩ ᱯᱷᱤᱞᱢ ᱵᱚᱱ ᱢᱮᱛᱟᱣᱟᱜ ᱠᱟᱱᱟ, ᱱᱚᱝᱠᱟᱱ ᱴᱟᱭᱤᱯ ᱨᱮᱱᱟᱜ ᱤᱭᱩᱴᱩᱵᱽ ᱨᱮ ᱱᱟᱦᱟᱜ ᱮ ᱧᱮᱞ ᱛᱤᱭᱳᱜ ᱠᱟᱱᱟ᱾ ᱟᱫᱚ ᱚᱱᱟ ᱡᱟᱦᱟᱸ ᱧᱮᱞ ᱛᱤᱭᱳᱜ ᱠᱮᱫᱟ, ᱚᱱᱟ ᱧᱮᱞ ᱛᱤᱭᱳᱜ ᱠᱟᱛᱮ ᱚᱱᱟ ᱡᱟᱦᱟᱸ ᱞᱤᱝᱠ ᱢᱮᱱᱟᱜᱼᱟ, ᱞᱤᱝᱠ ᱨᱮᱭ ᱫᱟᱵᱟᱣ ᱠᱮᱫᱟ, ᱫᱟᱵᱟᱣ ᱠᱟᱛᱮ ᱧᱮᱞ ᱠᱮᱫᱟ ᱥᱮ ᱥᱟᱨᱪ ᱠᱮᱫᱟᱭ ᱡᱮ ᱵᱞᱩ ᱯᱷᱤᱞᱢ ᱪᱮᱫ ᱠᱚ ᱢᱮᱛᱟᱜᱼᱟ᱾ ᱩᱱᱤ ᱜᱩᱱᱟᱹᱱ ᱛᱮ ᱵᱟᱭ ᱧᱟᱢ ᱫᱟᱲᱮᱭᱟᱜ ᱠᱟᱱᱟ ᱟᱨ ᱵᱟᱭ ᱵᱟᱲᱟᱭᱟ ᱡᱮ ᱵᱞᱩ ᱯᱷᱤᱞᱢ ᱪᱮᱫ ᱠᱚ ᱢᱮᱛᱟᱜᱼᱟ᱾ ᱟᱫᱚ ᱚᱱᱮ ᱡᱟᱦᱟᱸ ᱚᱱᱟ ᱨᱮᱱᱟᱜ ᱴᱟᱭᱴᱮᱞ ᱠᱟᱱᱟ, ᱚᱱᱟ ᱨᱮᱱᱟᱜ ᱛᱷᱟᱢᱵᱱᱮᱞ ᱠᱟᱱᱟ, ᱱᱚᱣᱟ ᱧᱮᱞ ᱠᱟᱛᱮ ᱩᱱᱤ ᱛᱟᱦᱮᱱ ᱵᱟᱝ ᱥᱟᱱᱟ ᱞᱮᱫᱮᱭᱟ᱾ ᱩᱱᱤ ᱮᱠᱵᱟᱨᱮ ᱩᱛᱛᱮᱡᱚᱱᱟ ᱪᱟᱵᱟᱭᱮᱱᱟ ᱡᱮ ᱵᱚᱞᱮ ᱚᱱᱟ ᱵᱷᱤᱰᱤᱭᱳ ᱧᱮᱞᱟᱭ᱾ ᱚᱱᱮ ᱚᱱᱟ ᱨᱮᱱᱟᱜ ᱵᱷᱤᱰᱤᱭᱳ ᱨᱮᱱᱟᱜ ᱴᱟᱭᱴᱮᱞ ᱡᱟᱦᱟᱸ ᱠᱟᱱᱟ, ᱜᱩᱜᱩᱞ ᱨᱮ ᱪᱟᱞᱟᱣ ᱠᱟᱛᱮ ᱥᱟᱨᱪ ᱮᱫ ᱠᱟᱱᱟ ᱡᱮ ᱱᱚᱣᱟ ᱵᱞᱩ ᱯᱷᱤᱞᱢ ᱵᱚᱞᱮ ᱪᱮᱫ ᱠᱟᱱᱟ, ᱴᱷᱤᱠ ᱜᱮᱭᱟ᱾ ᱟᱫᱚ ᱚᱱᱮ ᱭᱟᱨ ᱜᱟᱛᱮ ᱠᱚ, ᱵᱞᱩ ᱯᱷᱤᱞᱢ ᱡᱚᱠᱷᱚᱱᱮ ᱥᱟᱨᱪ ᱠᱮᱫᱟ ᱜᱩᱜᱩᱞ ᱨᱮ, ᱛᱚᱠᱷᱚᱱᱮ ᱧᱟᱢ ᱠᱮᱫᱟ, ᱟᱨ ᱧᱟᱢ ᱠᱟᱛᱮ ᱥᱮᱠᱥᱟᱞ ᱵᱷᱤᱰᱤᱭᱳ ᱡᱟᱦᱟᱸ ᱠᱟᱱᱟ, ᱥᱮᱠᱥᱤ ᱵᱷᱤᱰᱤᱭᱳ ᱡᱟᱦᱟᱸ ᱵᱚᱱ ᱢᱮᱛᱟᱣᱟᱜ ᱠᱟᱱᱟ, ᱵᱞᱩ ᱯᱷᱤᱞᱢ, ᱚᱱᱟ ᱱᱟᱦᱟᱜ ᱮ ᱧᱟᱢᱮᱫ᱾ ᱟᱫᱚ ᱵᱮᱥ ᱚᱱᱠᱟ ᱠᱚᱭᱮᱠ ᱫᱤᱱ ᱵᱷᱟᱞᱤ ᱜᱮ ᱧᱮᱞ ᱤᱫᱤ ᱠᱮᱫᱟ, ᱟᱨ ᱩᱱᱤᱭᱟᱜ ᱢᱤᱫᱴᱮᱱ ᱱᱤᱥᱟᱹ ᱵᱮᱱᱟᱣ ᱮᱱᱟ᱾ ᱪᱮᱫ ᱞᱮᱠᱟ ᱱᱤᱥᱟᱹ ᱵᱮᱱᱟᱣ ᱮᱱᱟ? ᱯᱨᱚᱛᱤᱫᱤᱱ ᱚᱱᱟ ᱡᱤᱱᱤᱥᱮᱢ ᱧᱮᱞ ᱞᱮᱠᱷᱟᱡ ᱱᱤᱥᱟᱹ ᱫᱚ ᱵᱮᱱᱟᱜ ᱜᱮᱭᱟ᱾ ᱚᱱᱠᱟ ᱜᱮ ᱯᱨᱚᱛᱤᱫᱤᱱ ᱞᱮᱠᱟ ᱱᱚᱝᱠᱟ ᱧᱮᱞ ᱧᱮᱞᱛᱮ, ᱧᱮᱞ ᱧᱮᱞᱛᱮ, ᱧᱮᱞ ᱧᱮᱞᱛᱮ ᱯᱨᱚᱛᱤᱫᱤᱱ ᱞᱮᱠᱟ ᱢᱤᱫ ᱫᱤᱱ ᱫᱚ ᱪᱮᱫ ᱪᱤᱠᱟᱹᱭᱮᱱᱟ, ᱟᱹᱰᱤ ᱠᱟᱡᱟᱠ ᱜᱮ ᱩᱛᱤ ᱥᱩᱛᱤ ᱧᱮᱞᱮᱫ ᱠᱟᱱ ᱛᱟᱦᱮᱱᱟ᱾ ᱮᱵᱟᱨ ᱧᱮᱞ ᱚᱠᱛᱚ ᱨᱮ ᱱᱚᱝᱠᱟ ᱩᱛᱛᱮᱡᱚᱱᱟ, ᱱᱚᱝᱠᱟ ᱩᱱᱤᱭᱟᱜ ᱦᱚᱲᱢᱚ ᱨᱮ ᱞᱚᱞᱚ ᱩᱨᱜᱩᱢ ᱫᱮᱡ ᱟᱫᱮᱭᱟ᱾ ᱛᱚ ᱩᱱᱤ ᱪᱮᱫ ᱮ ᱪᱤᱠᱟ ᱠᱮᱫᱟ? ᱥᱟᱱᱟᱢ ᱟᱝᱨᱚᱵ ᱯᱮᱱᱴ ᱛᱤᱱᱟᱹᱜ ᱛᱟᱦᱮᱸ ᱠᱟᱱ ᱛᱟᱭᱟ, ᱥᱟᱱᱟᱢᱮ ᱛᱩᱫ ᱪᱟᱵᱟ ᱠᱮᱫᱟ, ᱵᱷᱩᱲᱩᱡ ᱪᱟᱵᱟ ᱠᱮᱫᱟ, ᱯᱩᱨᱟᱭ ᱩᱞᱚᱝᱜᱟ ᱪᱟᱵᱟᱭᱮᱱᱟ, ᱦᱚᱲᱢᱚ ᱨᱮ ᱪᱮᱫ ᱦᱚᱸ ᱵᱟᱹᱱᱩᱜᱼᱟ᱾ ᱟᱫᱚ ᱛᱟᱭᱱᱚᱢ ᱛᱮ ᱚᱱᱮ ᱫᱟᱠᱟ ᱩᱛᱩ ᱚᱲᱟᱜ ᱨᱮ ᱢᱤᱫᱴᱮᱡ ᱵᱮᱸᱜᱟᱲ ᱛᱟᱦᱮᱸ ᱠᱟᱱᱟ, ᱦᱮᱸᱫᱮ ᱵᱮᱸᱜᱟᱲ, ᱚᱱᱟ ᱦᱮᱸᱫᱮ ᱵᱮᱸᱜᱟᱲᱮ ᱟᱹᱜᱩ ᱠᱮᱫᱟ ᱟᱨ ᱚᱱᱟ ᱥᱚᱸᱜᱮ ᱜᱟᱛᱮᱜ ᱮ ᱞᱟᱜᱟᱣ ᱮᱱᱟ᱾ ᱦᱮᱸ ᱜᱟᱛᱮ ᱠᱚ, ᱚᱱᱟ ᱥᱟᱶᱛᱮ ᱜᱟᱛᱮ ᱫᱩᱞᱟᱹᱲ ᱮ ᱮᱦᱚᱵ ᱠᱮᱫᱟ᱾ ᱵᱩᱡᱷᱟᱹᱣ ᱫᱟᱲᱮᱭᱟᱜ ᱠᱟᱱᱟ ᱯᱮ, ᱚᱱᱟ ᱡᱟᱦᱟᱸ ᱥᱮᱠᱥᱟᱞ ᱵᱷᱤᱰᱤᱭᱳ ᱵᱚᱱ ᱢᱮᱛᱟᱜ ᱠᱟᱱᱟ, ᱵᱞᱩ ᱯᱷᱤᱞᱢ ᱵᱚᱱ ᱢᱮᱛᱟᱜ ᱠᱟᱱᱟ, ᱛᱤᱱᱟᱹᱜ ᱠᱷᱟᱛᱟᱨᱱᱟᱠ ᱥᱟᱵᱤᱛᱚᱜ ᱠᱟᱱᱟ᱾ ᱚᱱᱮ ᱛᱟᱭᱱᱚᱢ ᱛᱮ ᱚᱱᱟ ᱡᱟᱦᱟᱸ ᱵᱟᱭ ᱴᱟᱨᱦᱟᱣ ᱫᱟᱲᱮᱭᱟᱫ ᱠᱟᱨᱚᱱ ᱛᱮ ᱱᱟᱦᱟᱜ ᱵᱮᱸᱜᱟᱲ, ᱡᱟᱦᱟᱸ ᱫᱚ ᱵᱮᱸᱜᱟᱲ ᱦᱟᱹᱴᱭᱟᱹ ᱨᱮᱱᱟᱜ ᱠᱤᱨᱤᱧ ᱟᱹᱜᱩ ᱵᱮᱸᱜᱟᱲ, ᱩᱛᱩ ᱡᱚᱢ ᱵᱮᱸᱜᱟᱲ ᱱᱟᱦᱟᱜ ᱜᱟᱛᱮ ᱵᱮᱱᱟᱣ ᱫᱮ ᱠᱟᱱᱟ, ᱩᱱᱤ ᱨᱮᱱ ᱥᱚᱸᱜᱮ ᱵᱮᱱᱟᱣ ᱫᱮ ᱠᱟᱱᱟ, ᱥᱟᱛᱷᱤ ᱵᱮᱱᱟᱣ ᱫᱮ ᱠᱟᱱᱟ᱾ ᱟᱫᱚ ᱚᱱᱮ ᱛᱟᱭᱱᱚᱢ ᱛᱮ ᱚᱱᱟ ᱡᱚᱠᱷᱚᱱ ᱠᱷᱟᱡ ᱜᱮ ᱜᱟᱛᱮ ᱚᱠᱛᱚ ᱨᱮ ᱥᱟᱹᱨᱫᱤ ᱯᱟᱲᱟᱯᱟᱲᱤ ᱜᱟᱛᱮ ᱠᱟᱱᱟ, ᱩᱱ ᱚᱠᱛᱚ ᱨᱮᱜᱮ ᱱᱟᱦᱟᱜ ᱩᱱᱤ ᱡᱟᱦᱟᱸᱭ 17 ᱵᱚᱪᱷᱚᱨ ᱨᱮᱱ ᱡᱮᱴᱟ ᱟᱡ ᱫᱟᱫᱟ ᱢᱮᱱᱟᱭᱟ, 11 ᱠᱞᱟᱥ ᱨᱮ ᱯᱟᱲᱦᱟᱜ ᱠᱟᱱ, ᱩᱱᱤ ᱱᱟᱦᱟᱜ ᱵᱚᱞᱚᱜ ᱠᱟᱱᱟ, ᱵᱚᱞᱚ ᱥᱟᱶᱛᱮ ᱧᱮᱞ ᱧᱟᱢᱮ ᱠᱟᱱᱟ᱾ ᱮᱵᱟᱨ ᱡᱚᱠᱷᱚᱱ ᱠᱷᱟᱡ ᱧᱮᱞ ᱧᱟᱢ ᱠᱮᱫᱮᱭᱟ, ᱛᱚᱠᱷᱚᱱ ᱠᱷᱟᱡ ᱜᱮ ᱟᱠ ᱯᱟᱠ ᱚᱱᱟᱭ ᱛᱩᱫ ᱠᱮᱫᱟ, ᱚᱨ ᱛᱩᱫ ᱠᱮᱫᱟ᱾ ᱚᱨ ᱛᱩᱫ ᱛᱟᱭᱚᱢ ᱟᱡ ᱫᱟᱫᱟᱭ ᱢᱮᱛᱟᱭ ᱠᱟᱱᱟ ᱡᱮ, "ᱫᱟᱫᱟ, ᱱᱚᱣᱟ ᱠᱚᱫᱚ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱟᱨ ᱵᱟᱝᱠᱷᱟᱡ ᱟᱹᱰᱤ ᱛᱮᱫ ᱢᱩᱥᱠᱤᱞ ᱦᱩᱭᱩᱜᱼᱟ᱾" ᱟᱫᱚ ᱪᱮᱫ ᱦᱚᱸ ᱵᱟᱭ ᱢᱮᱱ ᱞᱮᱫᱟ ᱩᱱᱤ ᱟᱡ ᱫᱟᱫᱟ, ᱫᱟᱹᱲ ᱩᱰᱩᱠ ᱮᱱᱟᱭ ᱚᱲᱟᱜ ᱠᱷᱚᱱ᱾ ᱫᱟᱹᱲ ᱩᱰᱩᱠ ᱛᱟᱭᱚᱢ ᱜᱟᱛᱮ ᱠᱚ, ᱩᱱᱤ ᱠᱩᱲᱤᱭ ᱜᱩᱱᱟᱹᱱᱚᱜ ᱠᱟᱱᱟ ᱡᱮ ᱵᱚᱞᱮ ᱤᱧ ᱫᱟᱫᱟ ᱡᱟᱦᱟᱸᱭ ᱠᱟᱱᱟᱭ ᱧᱮᱞ ᱠᱤᱫᱤᱧᱟᱭ, ᱧᱮᱞ ᱠᱟᱛᱮ ᱱᱤᱛᱚᱝ ᱪᱮᱫ ᱮ ᱜᱩᱱᱟᱹᱱᱚᱜ ᱠᱟᱱᱟ ᱥᱮ ᱱᱚᱣᱟ ᱠᱚ ᱠᱟᱛᱷᱟ ᱤᱧ ᱵᱟᱵᱟ ᱥᱮ ᱤᱧ ᱜᱚᱜᱚ ᱴᱷᱮᱱ ᱮ ᱞᱟᱹᱭᱟ᱾ ᱮᱵᱟᱨ ᱞᱟᱹᱭ ᱠᱟᱛᱮ ᱱᱟᱦᱟᱜ ᱡᱟᱦᱟᱸ ᱢᱳᱵᱟᱭᱤᱞ ᱠᱟᱱ ᱛᱤᱧᱟ, ᱡᱟᱦᱟᱸ ᱠᱚ ᱠᱤᱨᱤᱧ ᱠᱟᱣᱫᱤᱧᱟ, ᱚᱱᱟ ᱱᱟᱦᱟᱜ ᱠᱚ ᱨᱮᱡᱮᱧᱟ ᱟᱨ ᱵᱟᱝᱠᱚ ᱪᱟᱞᱟᱣ ᱦᱚᱪᱚᱧᱟ᱾ ᱴᱷᱤᱠ ᱜᱮᱭᱟ᱾ ᱟᱫᱚ ᱴᱷᱤᱠ ᱚᱱᱠᱟ ᱜᱮ ᱭᱟᱨ ᱜᱟᱛᱮ ᱠᱚ, ᱢᱤᱫ ᱫᱚᱢ ᱧᱤᱫᱟᱹ ᱟᱡ ᱫᱟᱫᱟᱣᱟᱜ ᱫᱩᱣᱟᱹᱨ ᱨᱮ ᱪᱟᱞᱟᱣ ᱠᱟᱛᱮ ᱫᱩᱲᱩᱵ ᱠᱟᱱᱟ᱾ ᱩᱱᱤ ᱵᱚᱛᱚᱨ ᱦᱮᱱᱟᱜ ᱛᱟᱭᱟ ᱡᱮ ᱟᱡ ᱜᱚᱜᱚ ᱟᱡ ᱵᱟᱵᱟ ᱴᱷᱮᱱ ᱞᱟᱹᱭ ᱠᱮᱫᱟᱭ ᱥᱮ ᱪᱤᱠᱟ ᱠᱮᱫᱟ᱾ ᱧᱤᱫᱟᱹ ᱪᱟᱞᱟᱣ ᱠᱟᱱᱟ, ᱩᱱᱤ ᱟᱡ ᱵᱚᱭᱦᱟ ᱟᱡ ᱫᱟᱫᱟᱣᱟᱜ ᱫᱩᱣᱟᱹᱨ ᱨᱮ ᱪᱟᱞᱟᱣ ᱠᱟᱛᱮ ᱫᱩᱲᱩᱵ ᱠᱟᱱᱟ, ᱴᱚᱠ ᱴᱚᱠ ᱠᱮᱫᱟᱭ ᱡᱮ, "ᱫᱟᱫᱟ, ᱵᱮᱨᱮᱫᱚᱢ, ᱪᱮᱫ ᱠᱟᱱᱟ?" ᱟᱫᱚ ᱡᱷᱤᱡ ᱞᱮᱢ, ᱡᱷᱤᱡ ᱠᱮᱫᱟᱭ᱾ ᱩᱱᱤ ᱡᱟᱦᱟᱸᱭ ᱢᱤᱥᱨᱟ ᱛᱮᱫ ᱠᱟᱱᱟᱭ, ᱩᱱᱤ ᱫᱚ ᱱᱟᱦᱟᱜ ᱢᱮᱛᱟᱭ ᱠᱟᱱᱟ ᱟᱡ ᱫᱟᱫᱟ, "ᱫᱟᱫᱟ, ᱫᱩᱣᱟᱹᱨ ᱥᱤᱧ ᱠᱟᱢ, ᱤᱧ ᱵᱚᱞᱚᱜ ᱠᱟᱱᱟ ᱟᱨ ᱫᱩᱣᱟᱹᱨ ᱥᱤᱧ ᱠᱟᱢ᱾" ᱢᱟᱱᱮ ᱵᱚᱞᱚᱭᱮᱱᱟ ᱟᱨ ᱫᱩᱣᱟᱹᱨ ᱥᱤᱧ ᱠᱮᱫᱟ᱾ ᱫᱩᱣᱟᱹᱨ ᱥᱤᱧ ᱛᱟᱭᱚᱢ ᱜᱟᱛᱮ ᱠᱚ, ᱟᱫᱚ ᱩᱱᱤ ᱠᱩᱲᱤ ᱢᱮᱱᱫᱟ, ᱢᱤᱥᱨᱟ ᱛᱮ ᱢᱮᱱᱫᱟ, "ᱫᱟᱫᱟ, ᱤᱱ ᱦᱤᱞᱳᱜ ᱡᱟᱦᱟᱸ ᱜᱷᱚᱴᱚᱱᱟ ᱜᱷᱚᱴᱟᱣ ᱞᱮᱱᱟ ᱟᱨᱮᱢ ᱧᱮᱞ ᱞᱤᱫᱤᱧᱟ, ᱱᱚᱣᱟ ᱠᱤ ᱟᱭᱳ ᱵᱟᱵᱟᱢ ᱞᱟᱹᱭ ᱠᱟᱜ ᱠᱤᱱᱟ?" ᱛᱚ ᱩᱱᱤ ᱢᱮᱱᱫᱟ, "ᱵᱟᱹᱧ ᱞᱟᱹᱭ ᱠᱟᱜ ᱠᱤᱱᱟ᱾" ᱟᱨ ᱩᱱᱤ ᱠᱩᱲᱤ ᱡᱟᱦᱟᱸᱭ ᱠᱟᱱᱟᱭ, ᱩᱱᱤ ᱠᱩᱲᱤᱭᱟᱜ ᱤᱪᱪᱷᱟ ᱫᱚ ᱱᱚᱣᱟ ᱜᱮ ᱢᱮᱱᱟᱜᱼᱟ ᱡᱮ ᱟᱡ ᱫᱟᱫᱟ ᱥᱟᱶᱛᱮ ᱵᱟᱹᱲᱤᱡ ᱠᱟᱹᱢᱤ ᱨᱮᱱᱟᱜ, ᱴᱷᱤᱠ ᱜᱮᱭᱟ᱾ ᱟᱫᱚ ᱢᱮᱛᱟᱭ ᱠᱟᱱᱟ ᱟᱡ ᱫᱟᱫᱟ, "ᱫᱟᱫᱟ, ᱟᱞᱚᱢ ᱞᱟᱹᱭ ᱵᱟᱲᱟᱭᱟ ᱚᱠᱚᱭ ᱴᱷᱮᱱ ᱦᱚᱸ, ᱟᱢ ᱡᱟᱢ ᱢᱮᱱᱟ ᱛᱟᱭᱤᱧ ᱪᱮᱠᱟᱭᱟ, ᱟᱢ ᱡᱟ ᱠᱚᱨᱟᱣ ᱢᱤᱛᱟᱹᱧᱟ ᱛᱟᱭᱜᱤᱧ ᱠᱚᱨᱟᱣᱟ᱾" ᱟᱫᱚ ᱚᱱᱮ ᱛᱟᱭᱱᱚᱢ ᱛᱮᱫᱚ ᱩᱱᱤ ᱠᱚᱲᱟᱭ ᱜᱩᱱᱟᱹᱱᱚᱜ ᱠᱟᱱᱟ, ᱥᱟᱹᱨᱤᱜᱮ ᱢᱤᱥᱨᱟᱧ ᱢᱟ ᱴᱷᱤᱠ ᱜᱮ ᱢᱤᱛᱟᱹᱧ ᱠᱟᱱ, ᱡᱟᱭ ᱢᱮᱛᱟᱭᱟ ᱛᱟᱭ ᱟᱸᱡᱚᱢᱟ᱾ ᱟᱫᱚ ᱴᱷᱤᱠ ᱜᱮᱭᱟ, ᱛᱟᱦᱞᱮ ᱚᱠᱚᱭ ᱴᱷᱮᱱ ᱦᱚᱸ ᱵᱟᱹᱧ ᱞᱟᱹᱭ ᱵᱟᱲᱟᱭᱟ, ᱟᱨ ᱛᱟᱦᱞᱮ ᱤᱧᱟᱹᱜ ᱠᱟᱛᱷᱟ ᱫᱚᱦᱚᱭ ᱦᱩᱭᱩᱜ ᱛᱟᱢᱟ, ᱤᱧᱟᱹᱜ ᱠᱟᱛᱷᱟ ᱟᱸᱡᱚᱢ ᱦᱩᱭᱩᱜ ᱛᱟᱢᱟ᱾ ᱦᱮᱸ ᱫᱟᱫᱟ, ᱟᱢᱟᱜ ᱠᱟᱛᱷᱟᱧ ᱟᱸᱡᱚᱢᱟ᱾ ᱟᱫᱚ ᱚᱱᱮ ᱟᱸᱡᱚᱢ ᱢᱮ ᱢᱮᱱ ᱠᱮᱫ ᱠᱷᱟᱡ, ᱛᱟᱭᱱᱚᱢ ᱛᱮ ᱚᱱᱮ ᱯᱩᱨᱟ ᱵᱟᱹᱭ ᱵᱟᱹᱭ ᱛᱮ ᱟᱡᱨᱮᱱ ᱢᱤᱥᱨᱟ ᱛᱮ ᱡᱟᱦᱟᱸᱭ ᱠᱟᱱᱟᱭ, ᱩᱱᱤ ᱱᱟᱦᱟᱜ ᱥᱟᱱᱟᱢ ᱠᱤᱪᱨᱤᱡ ᱮ ᱚᱪᱚᱜ ᱪᱟᱵᱟᱭᱮᱫ ᱠᱟᱱ ᱛᱟᱭᱟ᱾ ᱟᱨ ᱱᱚᱝᱠᱟ ᱴᱟᱪ ᱮ ᱮᱦᱚᱵ ᱠᱮᱫᱟ, ᱦᱟᱸᱰᱮ ᱱᱟᱰᱮ ᱴᱟᱪ ᱮ ᱮᱦᱚᱵ ᱠᱮᱫᱟ᱾ ᱴᱟᱪ ᱮᱦᱚᱵ ᱛᱟᱭᱚᱢ ᱟᱴᱮᱫ ᱛᱟᱦᱮᱸ ᱠᱟᱱᱟ, ᱟᱴᱮᱫ ᱨᱮ ᱚᱛᱟ ᱵᱷᱤᱸᱫᱟᱹᱲ ᱠᱮᱫᱮᱭᱟ᱾ ᱚᱛᱟ ᱵᱷᱤᱸᱫᱟᱹᱲ ᱛᱟᱭᱚᱢ ᱱᱟᱦᱟᱜ ᱯᱩᱨᱟ ᱡᱩᱛ ᱢᱚᱛᱚ ᱠᱤᱱ ᱜᱟᱛᱮᱭᱮᱱᱟ᱾ ᱮᱵᱟᱨ ᱜᱟᱛᱮ ᱵᱟᱲᱟ ᱠᱟᱛᱮ, ᱴᱷᱤᱠ ᱜᱮᱭᱟ, ᱮᱵᱟᱨ ᱜᱟᱛᱮ ᱵᱟᱲᱟ ᱠᱟᱛᱮ ᱩᱰᱩᱠ ᱪᱟᱞᱟᱣᱱᱟᱭ ᱵᱷᱳᱨ ᱨᱮ ᱩᱱᱤ ᱠᱩᱲᱤ ᱡᱚᱱᱟ ᱫᱚ, ᱢᱤᱥᱨᱟ ᱛᱮᱫ ᱫᱚ᱾ ᱤᱱᱟᱹ ᱛᱟᱭᱚᱢ ᱛᱮ 6 ᱢᱟᱥ ᱜᱟᱱ ᱪᱟᱞᱟᱣᱱᱟ, ᱴᱷᱤᱠ ᱜᱮᱭᱟ, ᱵᱮᱥ ᱠᱚᱭᱮᱠ ᱢᱟᱥ ᱜᱟᱛᱮ ᱠᱤᱱ ᱛᱟᱦᱮᱸᱭᱮᱱᱟ ᱩᱱᱠᱤᱱ ᱵᱚᱭᱦᱟ ᱠᱩᱲᱤ ᱠᱚᱲᱟ, ᱫᱩᱞᱟᱹᱲ ᱱᱟᱠᱤᱱ᱾ ᱛᱟᱭᱚᱢ ᱛᱮ ᱵᱮᱸᱜᱟᱲ ᱫᱚᱭ ᱦᱤᱲᱤᱧ ᱠᱮᱫᱟ, ᱟᱡ ᱨᱮᱱ ᱵᱚᱭᱦᱟᱭ ᱧᱟᱢ ᱠᱮᱫᱮᱭᱟ, ᱵᱮᱥ 5-6 ᱢᱟᱥ ᱠᱤᱱ ᱫᱩᱞᱟᱹᱲ ᱱᱟ᱾ ᱮᱵᱟᱨ ᱫᱩᱞᱟᱹᱲ ᱛᱟᱭᱚᱢ ᱢᱤᱫ ᱫᱤᱱ ᱫᱚ ᱦᱚᱴᱟᱛ ᱠᱚᱨᱮ ᱛᱮ ᱩᱱᱤ ᱠᱩᱲᱤ ᱫᱚ, ᱠᱩᱲᱤ ᱜᱤᱫᱽᱨᱟᱹ ᱫᱚ, ᱡᱟᱦᱟᱸᱭ 14 ᱵᱚᱪᱷᱚᱨ ᱠᱩᱲᱤ ᱜᱤᱫᱽᱨᱟᱹ ᱫᱚ ᱟᱡ ᱵᱟᱵᱟ ᱥᱟᱢᱟᱝ ᱨᱮ ᱵᱮᱡ ᱮᱫ ᱠᱟᱱᱟ, ᱩᱪᱷᱞᱟᱹᱣ ᱮᱫ ᱠᱟᱱᱟ᱾ ᱟᱫᱚ ᱟᱡ ᱨᱮᱱ ᱵᱟᱵᱟ ᱡᱟᱦᱟᱸᱭ ᱠᱟᱱᱟᱭ, ᱟᱫᱚ ᱩᱪᱷᱞᱟᱹᱣ ᱠᱮᱫ ᱠᱷᱟᱡ ᱰᱟᱠᱛᱟᱨ ᱴᱷᱮᱱ ᱤᱫᱤ ᱠᱮᱫᱮᱭᱟ᱾ ᱰᱟᱠᱛᱟᱨ ᱴᱷᱮᱱ ᱤᱫᱤ ᱠᱟᱛᱮ ᱰᱟᱠᱛᱟᱨ ᱠᱚ ᱢᱮᱱᱫᱟ ᱡᱮ ᱚᱱᱟ ᱡᱟᱦᱟᱸ ᱨᱤᱯᱳᱨᱴ ᱱᱟᱦᱟᱜ ᱮ ᱵᱮᱱᱟᱣ ᱮᱫᱟ ᱰᱟᱠᱛᱟᱨ, ᱚᱱᱟ ᱨᱤᱯᱳᱨᱴ ᱧᱮᱞ ᱠᱟᱛᱮ ᱟᱡ ᱵᱟᱵᱟ ᱫᱤᱢᱟᱜᱽ ᱠᱷᱟᱨᱟᱯᱚᱜ ᱠᱟᱱᱟ᱾ ᱩᱱᱤ ᱯᱟᱜᱽᱞᱟ ᱞᱮᱠᱟᱭ ᱟᱹᱭᱠᱟᱹᱣ ᱮᱫᱟ ᱡᱮ ᱤᱧ ᱨᱮᱱ ᱠᱩᱲᱤ ᱥᱟᱶᱛᱮ ᱪᱮᱫ ᱦᱩᱭᱱᱟ᱾ ᱡᱮ ᱰᱟᱠᱛᱟᱨ ᱨᱤᱯᱳᱨᱴ ᱨᱮ ᱱᱚᱣᱟ ᱜᱮ ᱧᱮᱞᱚᱜᱚᱜ ᱠᱟᱱᱟ, ᱵᱟᱝᱢᱟ 2 ᱢᱟᱹᱦᱱᱟᱹ ᱠᱷᱚᱡ, ᱦᱮᱸ ᱜᱟᱛᱮ ᱠᱚ, 2 ᱢᱟᱹᱦᱱᱟᱹ ᱠᱷᱚᱡ ᱱᱟᱦᱟᱜ ᱯᱨᱮᱜᱱᱮᱱᱴ ᱢᱮᱱᱟᱭᱟ, ᱡᱟᱦᱟᱸ ᱞᱮᱠᱟ ᱰᱟᱠᱛᱟᱨ ᱨᱤᱯᱳᱨᱴ ᱨᱮ ᱚᱞ ᱢᱮᱱᱟᱜᱼᱟ, ᱰᱟᱠᱛᱟᱨ ᱦᱚᱸᱭ ᱞᱟᱹᱭ ᱟᱫᱮᱭᱟ, ᱴᱷᱤᱠ ᱜᱮᱭᱟ᱾ ᱟᱫᱚ ᱩᱱᱤ ᱠᱩᱲᱤ ᱜᱤᱫᱽᱨᱟᱹ ᱠᱚ ᱫᱷᱟᱢᱠᱟᱣ ᱠᱮᱫᱮᱭᱟ, ᱢᱤᱫ ᱵᱟᱨ ᱠᱟᱛᱷᱟ ᱫᱟᱞ ᱵᱟᱲᱟ ᱠᱮᱫᱮᱭᱟ ᱠᱚ, ᱛᱷᱟᱯᱟ ᱵᱟᱲᱟ ᱠᱮᱫᱮᱭᱟ ᱠᱚ, ᱠᱩᱞᱤ ᱤᱫᱤ ᱠᱟᱱᱟ ᱠᱚ, ᱠᱩᱞᱤ ᱤᱫᱤ ᱠᱟᱱᱟ ᱠᱚ ᱱᱚᱣᱟ ᱜᱮ, ᱱᱚᱣᱟ ᱨᱮᱱ ᱫᱟᱭ ᱫᱚ ᱚᱠᱚᱭ ᱠᱟᱱᱟᱭ? ᱟᱫᱚ ᱩᱱᱤ ᱠᱩᱲᱤ ᱢᱮᱱᱫᱟ, ᱱᱚᱣᱟ ᱨᱮᱱ ᱫᱟᱭ ᱫᱚ ᱤᱧ ᱫᱟᱫᱟ ᱠᱟᱱ ᱜᱮᱭᱟᱭ᱾ ᱟᱹᱰᱤ ᱛᱮᱫ ᱢᱟᱨᱟᱛᱛᱚᱠ ᱜᱷᱚᱴᱚᱱᱟ ᱠᱟᱱᱟ, ᱟᱹᱰᱤ ᱛᱮᱫ ᱢᱟᱨᱟᱛᱛᱚᱠ ᱠᱟᱹᱦᱱᱤ ᱠᱟᱱᱟ ᱱᱚᱣᱟ ᱫᱚ, ᱡᱟᱦᱟᱸᱧ ᱞᱟᱹᱭ ᱠᱮᱫ ᱛᱟᱵᱚᱱᱟ᱾ ᱠᱟᱨᱚᱱ ᱟᱯᱮ ᱯᱮ ᱵᱩᱡᱷᱟᱹᱣ ᱫᱟᱲᱮᱭᱟᱜ ᱜᱮᱭᱟ ᱠᱟᱱᱟ ᱥᱚᱢᱟᱡᱽ ᱨᱮ ᱪᱮᱫ ᱞᱮᱠᱟ ᱪᱮᱠᱟᱜ ᱠᱟᱱᱟ, ᱵᱚᱭᱦᱟ ᱵᱚᱭᱦᱟ ᱦᱚᱸ ᱵᱟᱝᱠᱚ ᱪᱤᱱᱦᱟᱹᱜ ᱠᱟᱱᱟ᱾ ᱟᱨ ᱱᱚᱣᱟ ᱠᱚᱫᱚ ᱦᱟᱹᱠᱤᱠᱟᱛ ᱜᱷᱚᱴᱚᱱᱟ ᱠᱟᱱᱟ᱾ ᱱᱚᱣᱟ ᱡᱟᱦᱟᱸ ᱠᱟᱹᱦᱱᱤᱧ ᱞᱟᱹᱭ ᱠᱮᱫᱟ, ᱠᱟᱹᱦᱱᱤ ᱫᱚ ᱵᱟᱝ ᱱᱟᱦᱟᱜ, ᱨᱤᱭᱟᱞ ᱜᱷᱚᱴᱚᱱᱟ ᱠᱟᱱᱟ ᱱᱚᱣᱟ ᱫᱚ᱾ ᱱᱚᱣᱟ ᱫᱚ ᱩᱛᱛᱚᱨ ᱯᱨᱚᱫᱮᱥ ᱨᱮᱱᱟᱜ ᱜᱷᱚᱴᱚᱱᱟ ᱠᱟᱱᱟ᱾ ᱱᱚᱣᱟ ᱫᱚ ᱟᱵᱚ ᱡᱟᱹᱛ ᱥᱟᱶᱛᱮ ᱫᱚ ᱵᱟᱝ ᱜᱷᱚᱴᱟᱣ ᱠᱟᱱᱟ ᱱᱟᱦᱟᱜ, ᱮᱴᱟᱜ ᱪᱷᱟᱹᱛᱤᱠ ᱡᱟᱹᱛ ᱥᱟᱶᱛᱮ ᱫᱚ ᱜᱷᱚᱴᱟᱣ ᱪᱩᱠᱟᱹᱣ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱵᱟᱵᱟ ᱡᱟᱦᱟᱸᱭ ᱠᱟᱱᱟᱭ, ᱵᱟᱵᱟ ᱪᱮᱛᱟᱱ ᱨᱮ ᱪᱮᱫ ᱵᱤᱛᱟᱹᱜ ᱠᱟᱱᱟ ᱢᱮᱱᱛᱮ ᱟᱯᱮ ᱵᱩᱡᱷᱟᱹᱣ ᱛᱟᱵᱚᱱ ᱯᱮ᱾ ᱛᱚ ᱚᱱᱟᱛᱤᱧ ᱢᱮᱱᱟ, ᱵᱷᱩᱞ ᱠᱟᱛᱮ ᱦᱚᱸ ᱱᱚᱝᱠᱟᱱᱟᱜ ᱜᱟᱞᱟᱛ ᱠᱟᱹᱢᱤ ᱟᱞᱚᱯᱮ ᱠᱟᱹᱢᱤ ᱛᱟᱵᱚᱱᱟ᱾ ᱠᱟᱨᱚᱱ ᱪᱮᱫᱟᱜ ᱥᱮ ᱱᱚᱣᱟ ᱡᱟᱦᱟᱸ ᱜᱷᱚᱴᱚᱱᱟᱧ ᱞᱟᱹᱭ ᱠᱮᱫᱟ, ᱱᱚᱣᱟ ᱜᱷᱚᱴᱚᱱᱟ ᱫᱚ ᱩᱛᱛᱚᱨ ᱯᱨᱚᱫᱮᱥ ᱨᱮᱱᱟᱜ ᱠᱟᱱᱟ ᱟᱨ ᱱᱚᱣᱟ ᱜᱷᱚᱴᱚᱱᱟ ᱫᱚ ᱨᱤᱭᱮᱞ ᱠᱟᱱᱟ, ᱱᱚᱣᱟ ᱫᱚ ᱜᱷᱚᱴᱚᱱᱟ ᱜᱷᱚᱴᱟᱣ ᱪᱩᱠᱟᱹᱣ ᱠᱟᱱᱟ᱾ ᱠᱟᱨᱚᱱ ᱪᱮᱫᱟᱜ ᱤᱧ ᱞᱟᱹᱭ ᱠᱮᱫᱟ ᱱᱚᱣᱟ ᱠᱟᱛᱷᱟ ᱫᱚ, ᱡᱮ ᱵᱚᱞᱮ ᱟᱵᱚ ᱥᱚᱢᱟᱡᱽ ᱨᱮ ᱱᱚᱝᱠᱟᱱᱟᱜ ᱟᱞᱚ ᱜᱷᱚᱴᱟᱜ ᱢᱟ, ᱡᱮ ᱞᱟᱹᱭ ᱪᱮᱛᱚᱱ ᱠᱟᱱᱟ ᱠᱟᱵᱚ ᱠᱟᱹᱱᱟᱹᱧ, ᱡᱮ ᱵᱚᱞᱮ ᱱᱚᱣᱟ ᱵᱷᱤᱰᱤᱭᱳ ᱟᱸᱡᱚᱢ ᱦᱚᱪᱚ ᱠᱟᱛᱮ ᱥᱮ ᱞᱟᱹᱭ ᱠᱟᱛᱮ ᱫᱚ ᱱᱟᱦᱟᱜ ᱟᱯᱮ ᱫᱚ ᱠᱳᱱᱳ ᱢᱚᱱ ᱨᱮᱫᱚ ᱠᱳᱱᱳ ᱫᱩᱠᱠᱷᱚ ᱦᱚᱸ ᱮᱢ ᱫᱚ ᱪᱮᱥᱴᱟ ᱫᱚ ᱵᱟᱹᱧ ᱪᱮᱥᱴᱟᱭᱮᱫᱟ, ᱥᱮ ᱡᱟᱦᱟᱱᱟᱜ ᱟᱜᱷᱟᱛ ᱦᱚᱸ ᱵᱟᱝ ᱤᱧ ᱯᱳᱸᱪᱷᱟᱣ ᱟᱯᱮ ᱠᱟᱱᱟ᱾ ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾